ᱥᱟᱱᱛᱟᱲᱤ ᱨᱮ ᱛᱮᱦᱮᱧ ᱫᱚ ᱟᱨ ᱢᱤᱫ ᱠᱟᱹᱢᱤᱭᱟᱹ ᱠᱚ ᱧᱟᱢ ᱠᱟᱜ ᱠᱚᱣᱟ, ᱡᱟᱦᱟᱸ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ 22 ᱨᱮᱱ ᱯᱨᱚᱛᱤᱴᱟ ᱢᱩᱦᱩᱨᱛᱮ ᱠᱚ ᱛᱟᱦᱮᱱ ᱜᱮ ᱛᱟᱵᱚᱱᱟ᱾ ᱵᱟᱝᱞᱟᱫᱮᱥ ᱮᱠᱞᱟ ᱫᱚ ᱵᱟᱝ, ᱱᱚᱝᱠᱟ ᱜᱚᱴᱟ ᱜᱮ ᱫᱟᱬᱟ ᱦᱩᱭᱩᱜ ᱠᱟᱱᱟ᱾ ᱦᱟᱞᱮ ᱜᱮ ᱪᱟᱞᱟᱣ ᱦᱩᱭ ᱞᱮᱱᱟ ᱩᱲᱤᱥᱥᱟ ᱫᱤᱥᱚᱢ, ᱩᱲᱤᱥᱥᱟ, ᱱᱮᱯᱟᱞ, ᱛᱟᱯᱚᱨᱮ ᱟᱥᱟᱢ, ᱛᱨᱤᱯᱩᱨᱟ, ᱜᱚᱴᱟ ᱜᱮ ᱫᱟᱬᱟ ᱦᱩᱭᱩᱜ ᱠᱟᱱᱟ ᱜᱩᱨᱩ ᱵᱟᱵᱟ ᱟᱹᱭᱩᱨ ᱥᱟᱛᱮᱜ ᱛᱮ᱾ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱵᱮᱨᱮᱫ ᱟᱠᱟᱫ ᱛᱟᱵᱚᱱ ᱫᱚ ᱱᱩᱭ ᱜᱩᱨᱩ ᱵᱟᱵᱟᱣᱟᱜ ᱠᱟᱹᱢᱤ ᱨᱮᱱᱟᱜ ᱩᱫᱽᱫᱮᱥᱥᱚ ᱜᱮ ᱦᱩᱭᱩᱜ ᱠᱟᱱ ᱛᱟᱭᱟ ᱥᱟᱱᱛᱟᱲ ᱡᱟᱹᱛᱤ ᱠᱚ ᱴᱚᱞᱚᱢᱚᱞᱚᱜ ᱠᱟᱱᱟ, ᱵᱤᱥᱮᱥ ᱠᱟᱭᱛᱮ ᱟᱵᱚᱣᱟᱜ ᱫᱷᱚᱨᱚᱢ ᱞᱚᱥᱚᱯᱚᱱᱚᱜ ᱠᱟᱱ ᱠᱷᱟᱹᱛᱤᱨ ᱛᱮ ᱡᱟᱠᱟᱛ ᱨᱮᱱ ᱥᱟᱱᱛᱟᱲ ᱡᱟᱛᱮ ᱟᱞᱚ ᱠᱚ ᱞᱚᱥᱚᱯᱚᱱᱚᱜ ᱢᱟ, ᱟᱞᱚ ᱱᱚᱣᱟ ᱫᱷᱟᱹᱨᱛᱤ ᱠᱷᱚᱱ ᱟᱞᱚ ᱠᱚ ᱢᱩᱪᱟᱹᱫᱚᱜ ᱢᱟ, ᱢᱤᱫ ᱫᱷᱚᱨᱚᱢ ᱢᱤᱫ ᱠᱷᱩᱱᱴᱤ ᱨᱮᱠᱚ ᱛᱟᱦᱮᱱ ᱢᱟ, ᱚᱱᱟ ᱠᱷᱟᱹᱛᱤᱨ ᱜᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱟᱵᱚᱭᱤᱡ ᱡᱟᱦᱟᱸ ᱜᱩᱨᱩ ᱵᱟᱵᱟ ᱠᱟᱱ ᱛᱟᱵᱚᱱᱟ, ᱩᱱᱤᱭᱟᱜ ᱡᱟᱦᱟᱸ ᱮᱱᱮᱢ ᱛᱟᱭ, ᱩᱱᱤᱭᱟᱜ ᱡᱟᱦᱟᱸ ᱫᱤᱥ ᱦᱩᱫᱤᱥ, ᱱᱚᱣᱟ ᱫᱚ ᱥᱩᱫᱷᱩ ᱵᱷᱟᱨᱚᱛ ᱡᱟᱠᱟᱛ ᱞᱟᱹᱭ ᱞᱮᱠᱷᱟᱱ ᱫᱚ ᱜᱩᱨᱩ ᱵᱟᱵᱟ ᱟᱹᱰᱤ ᱵᱚᱱ ᱦᱩᱰᱤᱧ ᱟᱠᱟᱱᱟ᱾ ᱡᱮᱜᱮᱛ ᱡᱟᱠᱟᱛ ᱨᱤᱱᱤᱡ ᱜᱩᱨᱩ ᱵᱟᱵᱟ ᱠᱟᱱ ᱛᱟᱵᱚᱱᱟ᱾ ᱟᱞᱮ ᱵᱟᱝᱞᱟᱫᱮᱥ ᱠᱷᱚᱱ ᱱᱩᱭ ᱥᱟᱨᱦᱟᱣ ᱠᱮᱫᱮᱭᱟᱞᱮ ᱥᱮ ᱢᱟᱱ ᱯᱚᱛᱨᱚ ᱞᱮ ᱮᱢᱟᱭ ᱠᱟᱱᱟ᱾ ᱜᱩᱨᱩ ᱵᱟᱵᱟ ᱢᱮᱱ ᱩᱫᱽᱫᱮᱥᱥᱚ ᱦᱩᱭᱩᱜ ᱠᱟᱱ ᱛᱟᱭᱟ ᱡᱟᱦᱮᱨ ᱵᱮᱨᱮᱫ ᱠᱟᱹᱢᱤ᱾ ᱱᱚᱣᱟ ᱡᱟᱦᱮᱨ ᱵᱮᱨᱮᱫ ᱠᱟᱹᱢᱤ ᱠᱤᱪᱷᱩ ᱦᱚᱲ ᱠᱚ ᱞᱟᱜᱟᱜᱼᱟ, ᱯᱨᱟᱭ 70-80 ᱡᱚᱱ ᱟᱛᱮ ᱜᱩᱨᱩ ᱵᱟᱵᱟᱭ ᱠᱟᱹᱢᱤ ᱠᱟᱱ ᱛᱟᱵᱚᱱᱟ᱾ ᱚᱲᱟᱜ ᱨᱮ ᱯᱮ ᱦᱚᱲ ᱢᱮᱱᱟᱜ ᱞᱮᱭᱟ, ᱤᱧ ᱢᱤᱱᱟᱹᱧᱟ, ᱤᱧ ᱚᱲᱟᱜ ᱦᱚᱲ ᱢᱮᱱᱟᱭᱟ, ᱤᱧ ᱢᱤᱫᱴᱮᱱ ᱵᱟᱹᱵᱩ ᱠᱚᱲᱟᱭ ᱢᱮᱱᱟᱭ ᱛᱤᱧᱟ, ᱵᱟᱨᱭᱟ ᱠᱩᱲᱤ ᱜᱤᱫᱽᱨᱟᱹ, ᱩᱱᱠᱤᱱ ᱫᱚ ᱵᱟᱨᱦᱮ ᱠᱤᱱ ᱚᱞᱚᱜ ᱯᱟᱲᱦᱟᱜ ᱠᱳᱞᱠᱟᱛᱟ ᱨᱮ᱾ ᱡᱚᱠᱷᱚᱱ ᱚᱱᱠᱟ ᱜᱩᱨᱩ ᱵᱟᱵᱟ ᱦᱚᱦᱚᱛᱮ ᱡᱚᱠᱷᱚᱱ ᱡᱟᱦᱮᱨ ᱵᱮᱨᱮᱫ ᱠᱟᱹᱢᱤ ᱞᱮ ᱩᱰᱩᱝᱚᱜᱼᱟ, ᱱᱚᱝᱠᱟ ᱦᱩᱭ ᱠᱟᱱᱟ 25 ᱫᱤᱱ ᱢᱤᱫ ᱴᱟᱱᱟ ᱞᱮ ᱩᱰᱩᱝ ᱠᱟᱱᱟ᱾ ᱟᱞᱮ 25 ᱫᱤᱱ ᱚᱲᱟᱜ ᱫᱩᱣᱟᱹᱨ ᱥᱤᱧ ᱦᱚᱴᱚ ᱠᱟᱛᱮ᱾ ᱪᱷᱟᱲᱟ ᱟᱵᱚ ᱫᱚ ᱵᱟᱵᱚᱱ ᱵᱟᱧᱪᱟᱣ ᱫᱟᱲᱮᱭᱟᱜᱼᱟ᱾ ᱵᱚᱸᱜᱟ ᱵᱩᱨᱩ ᱡᱩᱫᱤ ᱵᱟᱵᱚᱱ ᱫᱮᱵᱟ ᱥᱮᱵᱟ ᱠᱚᱣᱟ, ᱵᱚᱸᱜᱟ ᱵᱩᱨᱩ ᱴᱷᱮᱱ ᱡᱩᱫᱤ ᱵᱟᱵᱚᱱ ᱱᱮᱦᱚᱨᱚᱜᱼᱟ, ᱛᱟᱦᱚᱞᱮ ᱚᱠᱚᱭ ᱧᱮᱞ ᱵᱚᱱᱟ? ᱪᱚᱱᱫᱨᱚ ᱦᱮᱢᱵᱨᱚᱢ᱾ ᱚᱲᱟᱜ ᱛᱤᱧ ᱫᱚ ᱜᱚᱲᱟ ᱵᱤᱨᱯᱩᱨ᱾ ᱤᱧ ᱫᱚ ᱵᱟᱱᱟᱢ ᱨᱮ ᱢᱤᱱᱟᱹᱧᱟ᱾ ᱯᱚᱧᱪᱩ ᱢᱩᱨᱢᱩ᱾ ᱚᱲᱟᱜ ᱛᱤᱧ ᱫᱚ ᱫᱟᱵᱲᱟ᱾ ᱱᱚᱣᱟ ᱫᱷᱚᱨᱚᱢ ᱵᱟᱭᱥᱤ ᱨᱮ ᱛᱤᱨᱭᱳᱧ ᱚᱨᱚᱝ ᱜᱮᱭᱟ᱾ ᱟᱪᱪᱷᱟ, ᱟᱪᱪᱷᱟ᱾ ᱥᱟᱱᱛᱟᱲᱤ ᱨᱮ ᱛᱮᱦᱮᱧ ᱫᱚ ᱟᱨ ᱢᱤᱫ ᱠᱟᱹᱢᱤᱭᱟᱹ ᱠᱚ ᱧᱟᱢ ᱠᱟᱜ ᱠᱚᱣᱟ, ᱡᱟᱦᱟᱸ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ 22 ᱨᱮᱱ ᱯᱨᱚᱛᱤᱴᱟ ᱢᱩᱦᱩᱨᱛᱮ ᱠᱚ ᱛᱟᱦᱮᱱ ᱜᱮ ᱛᱟᱵᱚᱱᱟ᱾ ᱥᱟᱯᱟᱵ ᱛᱤ ᱞᱮᱠᱟᱛᱮ, ᱡᱟᱦᱟᱸ ᱫᱚ ᱪᱮᱞᱟ, ᱥᱤᱨᱟᱹ ᱪᱮᱞᱟ ᱥᱮ ᱯᱟᱴ ᱪᱮᱞᱟ ᱵᱚᱱ ᱢᱮᱱᱛᱮ ᱵᱚᱱ ᱵᱟᱰᱟᱭᱟ ᱵᱚ᱾ ᱟᱨ ᱚᱱᱠᱟᱱ ᱦᱚᱲ ᱥᱟᱞᱟᱜ ᱜᱮ, ᱚᱱᱠᱟᱱ ᱠᱟᱹᱢᱤᱭᱟᱹ ᱥᱟᱞᱟᱜ ᱜᱮ ᱢᱤᱫ ᱵᱟᱨ ᱠᱟᱛᱷᱟ ᱠᱩᱠᱞᱤ ᱨᱚᱯᱚᱲᱟ ᱵᱚᱱ᱾ ᱱᱤᱛ ᱫᱚ ᱡᱟᱦᱟᱸᱭ ᱵᱚᱱ ᱧᱟᱢ ᱠᱟᱫᱮᱭᱟ, ᱵᱷᱟᱨᱚᱛ ᱡᱟᱠᱟᱛ ᱥᱟᱹᱨᱤ ᱫᱷᱚᱨᱚᱢ 22 ᱨᱤᱱᱤᱡ GS, ᱡᱟᱦᱟᱸ ᱫᱚ ᱜᱳᱯᱟᱞ ᱦᱟᱸᱥᱫᱟ᱾ ᱜᱳᱯᱟᱞ ᱦᱟᱸᱥᱫᱟ ᱴᱷᱮᱱ ᱢᱤᱫ ᱵᱟᱨ ᱠᱩᱠᱞᱤ᱾ ᱛᱮᱦᱮᱧ ᱫᱚ ᱚᱠᱟ ᱨᱮᱯᱮ ᱦᱮᱡ ᱠᱟᱱ ᱛᱟᱵᱚᱱᱟ ᱯᱮ? ᱱᱚᱣᱟ ᱫᱚ ᱦᱩᱭᱩᱜ ᱠᱟᱱᱟ ᱦᱩᱜᱽᱞᱤ ᱡᱮᱞᱟ ᱨᱮᱱᱟᱜ, ᱱᱚᱣᱟ ᱫᱚ ᱤᱴᱞᱟᱹ ᱜᱩᱲᱵᱟᱲᱤ ᱯᱟᱱᱯᱷᱚᱞᱟ ᱟᱛᱳ ᱠᱚ ᱞᱟᱹᱭᱟ᱾ ᱟᱪᱪᱷᱟ, ᱛᱮᱦᱮᱧᱟᱜ ᱠᱟᱹᱢᱤ ᱦᱚᱨᱟ ᱫᱚ ᱪᱮᱫ ᱠᱟᱱ ᱛᱟᱵᱚᱱᱟ ᱱᱚᱰᱮ ᱫᱚ? ᱛᱮᱦᱮᱧᱟᱜ ᱠᱟᱹᱢᱤ ᱫᱚ ᱦᱩᱭᱩᱜ ᱠᱟᱱᱟ ᱢᱟᱜ ᱢᱚᱬᱮ ᱵᱚᱸᱜᱟ ᱵᱩᱨᱩ᱾ ᱟᱪᱪᱷᱟ, ᱢᱟᱜ ᱢᱚᱬᱮ ᱵᱚᱸᱜᱟ ᱵᱩᱨᱩ ᱟᱯᱮ ᱧᱮᱞ ᱠᱟᱜ ᱯᱮ, ᱵᱷᱟᱨᱚᱛ ᱡᱟᱠᱟᱛ ᱥᱟᱹᱨᱤ ᱫᱷᱚᱨᱚᱢ 22 ᱥᱟᱯᱟᱵ ᱛᱤ ᱦᱤᱥᱟᱹᱵ ᱯᱮ ᱠᱟᱹᱢᱤ ᱠᱟᱱᱟ᱾ ᱞᱟᱹᱭ ᱜᱟᱱᱚᱜᱼᱟ, ᱱᱤᱭᱟᱹ ᱫᱷᱟᱹᱨᱛᱤ ᱡᱟᱠᱟᱛ ᱜᱮ ᱦᱚᱭᱛᱳ ᱧᱩᱛᱩᱢ ᱠᱟᱱᱟ ᱵᱷᱟᱨᱚᱛ ᱡᱟᱠᱟᱛ ᱥᱟᱹᱨᱤ ᱫᱷᱚᱨᱚᱢ 22᱾ ᱟᱯᱮᱭᱟᱜ ᱠᱟᱹᱢᱤ ᱧᱮᱞ ᱠᱮᱫᱟ, ᱢᱤᱫ ᱚᱠᱛᱮ ᱵᱷᱟᱨᱚᱛ ᱡᱟᱠᱟᱛ, ᱢᱟᱱᱮ ᱵᱷᱟᱨᱚᱛ ᱵᱟᱭᱨᱮ ᱦᱚᱸᱯᱮ ᱥᱮᱱ ᱮᱱᱟ, ᱡᱟᱦᱟᱸ ᱫᱚ ᱵᱟᱝᱞᱟᱫᱮᱥ ᱯᱮ ᱥᱮᱱ ᱟᱠᱟᱱᱟ, ᱮᱴᱟᱜ ᱫᱤᱥᱚᱢ ᱯᱮ ᱪᱟᱞᱟᱣ ᱟᱠᱟᱱᱟ ᱥᱮ ᱪᱮᱫ ᱵᱟᱹᱧ ᱵᱟᱰᱟᱭᱟ᱾ ᱡᱩᱫᱤᱢ ᱞᱟᱹᱭ ᱠᱷᱟᱱ, ᱱᱤᱭᱟᱹ ᱠᱟᱹᱢᱤ ᱤᱫᱤ ᱠᱟᱛᱮ ᱡᱩᱫᱤ ᱢᱤᱫ ᱵᱟᱨ ᱠᱟᱛᱷᱟᱢ ᱢᱮᱱ ᱠᱷᱟᱱ᱾ ᱵᱟᱝᱞᱟᱫᱮᱥ ᱮᱠᱞᱟ ᱫᱚ ᱵᱟᱝ, ᱱᱚᱝᱠᱟ ᱜᱚᱴᱟ ᱜᱮ ᱫᱟᱬᱟ ᱦᱩᱭᱩᱜ ᱠᱟᱱᱟ᱾ ᱦᱟᱞᱮ ᱜᱮ ᱪᱟᱞᱟᱣ ᱦᱩᱭ ᱞᱮᱱᱟ ᱩᱲᱤᱥᱥᱟ ᱫᱤᱥᱚᱢ, ᱩᱲᱤᱥᱥᱟ, ᱱᱮᱯᱟᱞ, ᱛᱟᱯᱚᱨᱮ ᱟᱥᱟᱢ, ᱛᱨᱤᱯᱩᱨᱟ, ᱜᱚᱴᱟ ᱜᱮ ᱫᱟᱬᱟ ᱦᱩᱭᱩᱜ ᱠᱟᱱᱟ ᱜᱩᱨᱩ ᱵᱟᱵᱟ ᱟᱹᱭᱩᱨ ᱥᱚᱛᱚᱜ ᱛᱮ᱾ ᱟᱫᱚ ᱱᱚᱣᱟ ᱠᱟᱹᱢᱤ ᱫᱚ ᱜᱩᱨᱩ ᱵᱟᱵᱟ ᱡᱟᱦᱟᱸ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱵᱮᱨᱮᱫ ᱟᱠᱟᱫ ᱛᱟᱵᱚᱱ ᱫᱚ, ᱱᱩᱭ ᱜᱩᱨᱩ ᱵᱟᱵᱟᱣᱟᱜ ᱠᱟᱹᱢᱤ ᱨᱮᱱᱟᱜ ᱩᱫᱽᱫᱮᱥᱥᱚ ᱜᱮ ᱦᱩᱭᱩᱜ ᱠᱟᱱ ᱛᱟᱭᱟ ᱥᱟᱱᱛᱟᱲ ᱡᱟᱹᱛᱤ ᱠᱚ ᱴᱚᱞᱚᱢᱚᱞᱚᱜ ᱠᱟᱱᱟ, ᱵᱤᱥᱮᱥ ᱠᱟᱭᱛᱮ ᱟᱵᱚᱣᱟᱜ ᱫᱷᱚᱨᱚᱢ ᱞᱚᱥᱚᱯᱚᱱᱚᱜ ᱠᱟᱱ ᱠᱷᱟᱹᱛᱤᱨ ᱛᱮ ᱱᱩᱭ ᱫᱤᱥᱚᱢ ᱡᱟᱠᱟᱛ ᱨᱮᱱ ᱥᱟᱱᱛᱟᱲ ᱡᱟᱛᱮ ᱟᱞᱚ ᱠᱚ ᱞᱚᱥᱚᱯᱚᱱᱚᱜ ᱢᱟ, ᱟᱞᱚ ᱱᱚᱣᱟ ᱫᱷᱟᱹᱨᱛᱤ ᱠᱷᱚᱱ ᱟᱞᱚ ᱠᱚ ᱢᱩᱪᱟᱹᱫᱚᱜ ᱢᱟ, ᱢᱤᱫ ᱫᱷᱚᱨᱚᱢ ᱢᱤᱫ ᱠᱷᱩᱱᱴᱤ ᱨᱮᱠᱚ ᱛᱟᱦᱮᱱ ᱢᱟ, ᱚᱱᱟ ᱠᱷᱟᱹᱛᱤᱨ ᱜᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱵᱮᱨᱮᱫ ᱟᱠᱟᱫ ᱛᱟᱵᱚᱱᱟ᱾ ᱟᱫᱚ ᱱᱚᱣᱟ ᱥᱟᱹᱨᱤ ᱫᱷᱚᱨᱚᱢ ᱵᱟᱭᱥᱤ ᱵᱮᱨᱮᱫ ᱠᱟᱛᱮ ᱫᱤᱥᱚᱢ ᱫᱟᱬᱟ ᱫᱟᱬᱟ ᱛᱮ ᱵᱟᱝᱞᱟᱫᱮᱥ ᱦᱚᱸ ᱪᱟᱞᱟᱣ ᱦᱩᱭ ᱞᱮᱱᱟ᱾ ᱵᱟᱝᱞᱟᱫᱮᱥ ᱨᱮ ᱥᱮᱱ ᱠᱟᱛᱮ ᱚᱸᱰᱮᱱ ᱡᱟᱦᱟᱸᱭ ᱟᱵᱚᱨᱮᱱ ᱥᱟᱱᱛᱟᱲ ᱡᱟᱹᱛᱤ ᱢᱮᱱᱟᱜ ᱠᱚᱣᱟ, ᱩᱱᱠᱩ ᱠᱚ ᱢᱮᱱ ᱠᱮᱫ ᱛᱟᱵᱚᱱᱟ, ᱱᱚᱣᱟ ᱫᱚ ᱟᱵᱚᱭᱤᱡ ᱡᱟᱦᱟᱸᱭ ᱜᱩᱨᱩ ᱵᱟᱵᱟ ᱠᱟᱱ ᱛᱟᱵᱚᱱᱟ, ᱩᱱᱤᱭᱟᱜ ᱡᱟᱦᱟᱸ ᱮᱱᱮᱢ ᱛᱟᱭ, ᱩᱱᱤᱭᱟᱜ ᱡᱟᱦᱟᱸ ᱫᱤᱥ ᱦᱩᱫᱤᱥ, ᱱᱚᱣᱟ ᱫᱚ ᱥᱩᱫᱷᱩ ᱵᱷᱟᱨᱚᱛ ᱡᱟᱠᱟᱛ ᱞᱟᱹᱭ ᱞᱮᱠᱷᱟᱱ ᱫᱚ ᱜᱩᱨᱩ ᱵᱟᱵᱟ ᱟᱹᱰᱤ ᱵᱚᱱ ᱦᱩᱰᱤᱧ ᱟᱠᱟᱱᱟ ᱵᱚ᱾ ᱱᱩᱭ ᱫᱚ ᱡᱮᱜᱮᱛ ᱡᱟᱠᱟᱛ ᱨᱤᱱᱤᱡ ᱜᱩᱨᱩ ᱵᱟᱵᱟ ᱠᱟᱱ ᱛᱟᱵᱚᱱᱟ᱾ ᱟᱞᱮ ᱵᱟᱝᱞᱟᱫᱮᱥ ᱠᱷᱚᱱ ᱱᱩᱭ ᱥᱟᱨᱦᱟᱣ ᱠᱮᱫᱮᱭᱟᱞᱮ ᱥᱮ ᱢᱟᱱ ᱯᱚᱛᱨᱚ ᱞᱮ ᱮᱢᱟᱭ ᱠᱟᱱᱟ᱾ ᱱᱩᱭ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱫᱚ ᱵᱟᱝ ᱠᱟᱱ ᱛᱟᱵᱚᱱᱟ, ᱱᱩᱭ ᱫᱚ ᱦᱩᱭᱩᱜ ᱠᱟᱱ ᱛᱟᱵᱚᱱᱟ ᱡᱮᱜᱮᱛ ᱡᱟᱠᱟᱛ ᱨᱤᱱᱤᱡ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ᱾ ᱟᱪᱪᱷᱟ, ᱱᱚᱰᱮ ᱵᱚᱱ ᱟᱸᱡᱚᱢ ᱠᱮᱫᱟ ᱢᱤᱫᱴᱮᱱ ᱡᱟᱦᱟᱸ ᱫᱚ ᱠᱟᱹᱢᱤᱭᱟᱹ ᱠᱟᱱ ᱛᱟᱵᱚᱱᱟᱭ GS Bharat ᱡᱟᱠᱟᱛ ᱥᱟᱹᱨᱤ ᱫᱷᱚᱨᱚᱢ ᱵᱟᱭᱥᱤ ᱨᱮᱱ᱾ ᱟᱨ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱪᱮᱫ ᱠᱟᱹᱢᱤ ᱠᱟᱱᱟᱭ ᱟᱨ ᱚᱠᱟᱨᱮ ᱠᱟᱹᱢᱤ ᱠᱟᱱᱟᱭ, ᱚᱱᱟ ᱤᱫᱤ ᱠᱟᱛᱮ ᱞᱟᱹᱭ ᱠᱮᱫᱟᱭ᱾ ᱟᱨᱚ ᱠᱷᱟᱴᱚ ᱠᱤᱪᱷᱩ ᱠᱟᱛᱷᱟ ᱡᱩᱫᱤ ᱥᱟᱹᱨᱤ ᱫᱷᱚᱨᱚᱢ ᱵᱟᱭᱥᱤ ᱤᱫᱤ ᱠᱟᱛᱮ ᱡᱩᱫᱤᱢ ᱞᱟᱹᱭ ᱠᱷᱟᱱ᱾ ᱢᱮᱱᱠᱷᱟᱱ ᱥᱟᱹᱨᱤ ᱫᱷᱚᱨᱚᱢ ᱵᱟᱭᱥᱤ ᱨᱮ ᱡᱟᱦᱟᱸᱭ ᱠᱚᱠᱚ ᱢᱟᱱᱮ ᱮᱠᱪᱩᱭᱮᱞᱤ ᱠᱚ ᱠᱟᱹᱢᱤ ᱠᱟᱱᱟ, ᱱᱩᱠᱩ ᱫᱚᱠᱚ ᱢᱚᱱᱮᱜ ᱠᱟᱱᱟ ᱡᱮ ᱦᱩᱲᱩ ᱠᱷᱚᱱ ᱡᱮᱢᱚᱱ ᱯᱮᱴᱮᱡ ᱠᱷᱚᱱ ᱦᱩᱲᱩ ᱵᱟᱪᱷᱟᱣ ᱧᱟᱢᱚᱜᱼᱟ, ᱚᱱᱠᱟ ᱞᱮᱠᱟ ᱵᱟᱭᱥᱤ ᱠᱚᱨᱮ ᱫᱚ ᱦᱚᱲ ᱠᱷᱩᱵ ᱠᱚᱢ ᱠᱚ ᱧᱮᱞᱚᱜ ᱠᱟᱱ ᱛᱟᱵᱚᱱᱟ᱾ ᱮᱭ ᱠᱟᱨᱚᱱ ᱛᱮ ᱵᱟᱝ ᱫᱚ ᱱᱚᱣᱟ ᱫᱚ ᱡᱟᱦᱟᱱᱟᱜ ᱵᱟᱝ ᱧᱟᱢᱚᱜ ᱠᱟᱱᱟ, ᱥᱮ ᱧᱩ ᱯᱟᱹᱣᱨᱟᱹ ᱧᱩ ᱦᱟᱺᱰᱤ ᱥᱮ ᱴᱟᱠᱟ ᱯᱚᱭᱥᱟ ᱵᱟᱹᱱᱩᱜ ᱠᱷᱟᱹᱛᱤᱨ, ᱥᱮ ᱱᱚᱣᱟ ᱨᱮ ᱟᱹᱪᱩᱨ ᱞᱮᱱᱠᱷᱟᱱ ᱦᱚᱭᱛᱳ ᱟᱯᱱᱟᱨᱟᱜ ᱠᱟᱹᱢᱤ ᱠᱟᱹᱥᱱᱤ ᱜᱮ ᱱᱚᱥᱴᱚᱜᱼᱟ ᱥᱮ ᱠᱚᱥᱴᱚ ᱵᱩᱡᱷᱟᱹᱜᱼᱟ, ᱚᱱᱟ ᱠᱷᱟᱹᱛᱤᱨ ᱛᱮ ᱱᱚᱣᱟ ᱥᱟᱹᱨᱤ ᱫᱷᱚᱨᱚᱢ ᱵᱟᱭᱥᱤ ᱫᱚ ᱠᱷᱩᱵ ᱠᱚᱢ ᱦᱚᱲ ᱠᱚ ᱧᱟᱢᱚᱜ ᱠᱟᱱᱟ᱾ ᱛᱚᱵᱮ ᱱᱤᱭᱟᱹ ᱜᱷᱟᱹᱲᱤᱡ ᱛᱮ ᱤᱧ ᱥᱟᱹᱨᱤ ᱫᱷᱚᱨᱚᱢ ᱵᱟᱭᱥᱤ ᱨᱤᱱᱤᱡ GS Gopal ᱦᱟᱸᱥᱫᱟᱧ ᱞᱟᱹᱭᱫᱟ, ᱥᱟᱹᱨᱤ ᱫᱷᱚᱨᱚᱢ ᱨᱮ ᱡᱟᱦᱟᱸᱭ ᱛᱤᱨᱞᱟᱹ ᱦᱚᱯᱚᱱ ᱥᱮ ᱠᱚᱲᱟ ᱦᱚᱯᱚᱱ ᱥᱮ ᱵᱟᱵᱟ ᱦᱚᱲ ᱡᱟᱦᱟᱸᱭ ᱠᱚᱠᱚ ᱟᱹᱪᱩᱨᱚᱜ ᱠᱟᱱᱟ, ᱤᱧ ᱫᱩᱧ ᱢᱚᱱᱮᱭᱟ ᱱᱩᱠᱩ ᱫᱚ ᱢᱤᱢᱤᱫᱴᱮᱱ ᱟᱵᱚ ᱥᱟᱱᱛᱟᱲ ᱡᱟᱹᱛᱤ ᱨᱮᱱ ᱢᱤᱢᱤᱫᱴᱮᱱ ᱫᱷᱚᱨᱚᱢ ᱠᱷᱩᱱᱴᱤᱜ ᱠᱟᱱ ᱛᱟᱵᱚᱱᱟ ᱠᱚ᱾ ᱚᱱᱠᱟ ᱢᱚᱱᱮ ᱠᱟᱛᱮ ᱜᱮ ᱱᱤᱡᱮᱨᱟᱜ ᱡᱤᱣᱤ ᱟᱞᱟᱭ ᱠᱟᱛᱮ ᱥᱮ ᱠᱟᱹᱢᱤ ᱠᱟᱹᱥᱱᱤ ᱵᱟᱹᱜᱤ ᱠᱟᱛᱮ, ᱚᱲᱟᱜ ᱫᱩᱣᱟᱹᱨ ᱵᱟᱹᱜᱤ ᱠᱟᱛᱮ ᱠᱚ ᱪᱷᱩᱴᱟᱹᱣ ᱟᱠᱟᱱ ᱛᱟᱵᱚᱱᱟ᱾ ᱵᱟᱝᱠᱷᱟᱱ ᱩᱭᱦᱟᱹᱨ ᱛᱟᱵᱚᱱ ᱯᱮ, ᱜᱩᱨᱩ ᱵᱟᱵᱟ ᱢᱮᱱ ᱩᱫᱽᱫᱮᱥᱥᱚ ᱦᱩᱭᱩᱜ ᱠᱟᱱ ᱛᱟᱭᱟ ᱡᱟᱦᱮᱨ ᱵᱮᱨᱮᱫ ᱠᱟᱹᱢᱤ᱾ ᱱᱚᱣᱟ ᱡᱟᱦᱮᱨ ᱵᱮᱸᱜᱮᱫ ᱠᱟᱹᱢᱤ ᱠᱟᱹᱥᱱᱤ ᱨᱮ ᱵᱮᱥ ᱠᱤᱪᱷᱩ ᱞᱮᱠᱟ ᱦᱚᱲ ᱠᱚ ᱞᱟᱜᱟᱜᱼᱟ, ᱯᱨᱟᱭ 70-80 ᱡᱚᱱ ᱟᱛᱮ ᱜᱩᱨᱩ ᱵᱟᱵᱟᱭ ᱠᱟᱹᱢᱤ ᱠᱟᱱ ᱛᱟᱵᱚᱱᱟ᱾ ᱛᱚ ᱱᱚᱣᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱡᱟᱦᱟᱸ ᱡᱟᱦᱮᱨ ᱠᱚ ᱵᱮᱨᱮᱫ ᱛᱟᱵᱚᱱᱟ, ᱚᱸᱰᱮ ᱫᱚ ᱢᱤᱫ ᱦᱚᱲᱟᱜ ᱠᱟᱹᱢᱤ ᱫᱚ ᱵᱟᱝ ᱠᱟᱱᱟ, ᱩᱱᱟᱹᱜ ᱦᱚᱲᱟᱜ ᱠᱟᱹᱢᱤ ᱠᱟᱱᱟ᱾ ᱩᱱᱟᱹᱜ ᱦᱚᱲ ᱡᱚᱜᱟᱲ ᱥᱮ ᱪᱟᱞᱟᱜ, ᱱᱩᱠᱩ ᱡᱟᱦᱟᱸᱭ ᱠᱚ ᱪᱟᱞᱟᱜ ᱠᱟᱱᱟ, ᱱᱩᱠᱩ ᱡᱚᱛᱚ ᱦᱚᱲ ᱫᱚ ᱟᱵᱚ ᱞᱮᱠᱟ ᱪᱟᱹᱠᱨᱤ ᱵᱟᱹᱠᱨᱤ ᱦᱚᱲ ᱫᱚᱠᱚ ᱵᱟᱝ ᱠᱟᱱᱟ, ᱠᱟᱹᱢᱤ ᱠᱟᱹᱥᱱᱤ ᱠᱟᱛᱮ ᱡᱚᱢ ᱦᱚᱲ ᱠᱟᱱᱟ ᱠᱚ᱾ ᱱᱩᱠᱩ ᱦᱚᱲ ᱟᱠᱚᱣᱟᱜ ᱡᱤᱣᱤ ᱟᱞᱟᱭ ᱠᱟᱛᱮ, ᱢᱟᱱᱮ ᱟᱠᱚᱣᱟᱜ ᱯᱚᱨᱤᱥᱨᱚᱢ, ᱡᱟᱦᱟᱸ ᱢᱤᱫ ᱫᱤᱱ ᱵᱟᱠᱚ ᱠᱟᱹᱢᱤ ᱞᱮᱠᱷᱟᱱ ᱡᱚᱢ ᱵᱟᱠᱚ ᱧᱟᱢᱟ, ᱱᱚᱝᱠᱟᱱ ᱦᱚᱲ ᱢᱮᱱᱟᱜ ᱠᱚ ᱛᱟᱵᱚᱱᱟ᱾ ᱩᱱᱠᱩ ᱦᱚᱸ ᱟᱠᱚᱣᱟᱜ ᱚᱱᱟ ᱠᱩᱲᱟᱹᱭ ᱵᱟᱹᱜᱤ ᱠᱟᱛᱮ ᱥᱮ ᱨᱮᱸᱜᱮᱡ ᱛᱮᱛᱟᱝ ᱥᱟᱦᱟᱣ ᱠᱟᱛᱮ ᱠᱚ ᱠᱟᱹᱢᱤ ᱠᱟᱱᱟ᱾ ᱛᱚᱵᱮᱭᱮᱱᱟ ᱛᱮᱦᱮᱧ ᱚᱱᱟ ᱫᱷᱚᱨᱚᱢ ᱵᱟᱭᱥᱤ ᱛᱮᱦᱮᱧ ᱵᱷᱟᱨᱚᱛ ᱡᱟᱠᱟᱛ ᱥᱮ ᱫᱷᱟᱹᱨᱛᱤ ᱡᱟᱠᱟᱛ ᱨᱮ ᱱᱚᱣᱟ ᱥᱟᱹᱨᱤ ᱫᱷᱚᱨᱚᱢ ᱵᱟᱭᱥᱤ ᱛᱮᱦᱮᱧ ᱚᱱᱟ ᱦᱚᱲ ᱠᱚ ᱩᱯᱨᱩᱢ ᱮᱫᱟ᱾ ᱱᱚᱝᱠᱟ ᱥᱮᱨᱢᱟ ᱯᱤᱪᱷᱩ 20-25ᱴᱤ ᱠᱟᱛᱮ ᱡᱟᱦᱮᱨ ᱵᱮᱨᱮᱫᱚᱜ ᱠᱟᱱᱟ᱾ ᱜᱩᱨᱩ ᱵᱟᱵᱟ ᱟᱹᱭᱩᱨ ᱛᱮ ᱛᱮᱦᱮᱧ ᱫᱷᱟᱹᱨᱤᱡ ᱛᱮ ᱟᱵᱚ ᱱᱚᱣᱟ ᱵᱷᱟᱨᱚᱛ ᱡᱟᱠᱟᱛ ᱪᱮᱫᱟᱜ, ᱱᱚᱣᱟ ᱫᱚ ᱡᱮᱜᱮᱛ ᱡᱟᱠᱟᱛ ᱨᱮᱦᱚᱸ ᱛᱮᱦᱮᱧ ᱥᱟᱹᱨᱤ ᱫᱷᱚᱨᱚᱢ ᱟᱵᱚᱣᱟᱜ ᱢᱤᱫᱴᱮᱱ ᱰᱤᱜᱽ ᱰᱤᱜᱽ ᱢᱟᱨᱥᱟᱞ ᱮ ᱡᱩᱞ ᱟᱠᱟᱫ ᱛᱟᱵᱚᱱᱟ᱾ ᱥᱟᱱᱛᱟᱲ ᱥᱚᱢᱟᱡᱽ ᱫᱚ ᱱᱚᱣᱟ ᱫᱚ ᱢᱤᱫᱴᱮᱱ ᱟᱹᱰᱤ ᱢᱟᱨᱟᱝ ᱮᱱᱮᱢ ᱢᱮᱱᱛᱮ ᱤᱧ ᱫᱚᱧ ᱢᱚᱱᱮᱭᱮᱫᱟ᱾ ᱟᱨ ᱱᱚᱣᱟ ᱠᱷᱟᱹᱛᱤᱨ ᱛᱮ ᱜᱩᱨᱩ ᱵᱟᱵᱟ ᱟᱹᱰᱤ ᱟᱹᱰᱤ ᱥᱟᱨᱦᱟᱣ᱾ ᱟᱨ ᱛᱮᱦᱮᱧ ᱫᱚᱵᱚᱱ ᱟᱸᱡᱚᱢ ᱠᱮᱫᱟ ᱡᱤ ᱮᱥ ᱜᱳᱯᱟᱞ ᱦᱟᱸᱥᱫᱟ, ᱡᱟᱦᱟᱸ ᱫᱚᱭ ᱢᱮᱱ ᱠᱮᱫᱟᱭ ᱚᱲᱟᱜ ᱫᱩᱣᱟᱹᱨ ᱵᱟᱹᱜᱤ ᱠᱟᱛᱮ᱾ ᱥᱟᱹᱨᱤᱜᱮ ᱞᱟᱹᱭ ᱜᱟᱱᱚᱜᱼᱟ, ᱱᱚᱰᱮ ᱥᱟᱹᱨᱫᱤ ᱢᱟᱦᱟ, ᱢᱤᱫᱴᱮᱱ ᱵᱟᱦᱟ ᱵᱚᱸᱜᱟ ᱵᱩᱨᱩ ᱡᱩᱫᱤ ᱦᱩᱭᱩᱜ ᱠᱷᱟᱱ, ᱯᱮ ᱢᱟᱦᱟ ᱨᱮᱱᱟᱜ, ᱩᱢ ᱢᱟᱦᱟ, ᱥᱟᱹᱨᱫᱤ ᱢᱟᱦᱟ ᱟᱨ ᱵᱟᱥᱠᱮ ᱢᱟᱦᱟ, ᱚᱱᱛᱚᱛᱚ ᱵᱟᱨ ᱢᱟᱦᱟ ᱫᱚ ᱱᱚᱰᱮ ᱠᱚ ᱚᱲᱟᱜ ᱫᱩᱣᱟᱹᱨ ᱵᱟᱹᱜᱤ ᱠᱟᱛᱮ ᱟᱹᱰᱤ ᱦᱚᱲᱜᱮ ᱪᱟᱹᱠᱨᱤ ᱡᱤᱵᱤ ᱠᱟᱱ ᱛᱟᱵᱚᱱᱟᱠᱚ, ᱟᱨᱦᱚᱸ ᱱᱟᱱᱟ ᱛᱩᱢᱟᱹᱞ ᱦᱚᱲ ᱠᱟᱱᱟ ᱠᱚ᱾ ᱱᱚᱝᱠᱟᱱ ᱦᱚᱲ ᱱᱤᱭᱟᱹ ᱠᱟᱹᱢᱤ ᱨᱮ ᱡᱚᱯᱲᱟᱣ ᱢᱮᱱᱟᱜ ᱠᱚᱣᱟ, ᱩᱱᱠᱩ ᱟᱹᱰᱤ ᱥᱟᱨᱦᱟᱣ ᱮᱢ ᱪᱟᱞᱟᱜ ᱠᱚᱣᱟᱭ᱾ ᱥᱟᱹᱨᱤᱜᱮ ᱫᱷᱚᱨᱚᱢ ᱠᱟᱹᱢᱤ ᱨᱮᱫᱚ ᱟᱹᱰᱤ ᱠᱚᱢ ᱦᱚᱲ ᱵᱚᱱ ᱛᱟᱦᱮᱱ ᱜᱮᱭᱟ᱾ ᱮᱴᱟᱜ ᱠᱟᱹᱢᱤ ᱠᱚᱨᱮ ᱫᱚᱵᱚᱱ ᱦᱚᱭᱛᱳ ᱥᱟᱸᱜᱮ ᱜᱮᱵᱚᱱ ᱛᱟᱦᱮᱱ ᱜᱮᱭᱟ, ᱱᱚᱛᱮ ᱫᱷᱚᱨᱚᱢ ᱠᱟᱹᱢᱤ, ᱡᱟᱦᱟᱸ ᱡᱟᱹᱛᱤ ᱥᱚᱛᱛᱟ ᱵᱟᱧᱪᱟᱣ ᱠᱟᱹᱢᱤ ᱫᱚ ᱟᱹᱰᱤ ᱟᱭᱢᱟ ᱠᱚᱢ ᱜᱮ᱾ ᱢᱟᱱᱮ ᱮᱴᱟᱜ ᱮᱴᱟᱜ ᱥᱚᱝᱥᱛᱷᱟ ᱥᱮ ᱟᱵᱚᱣᱟᱜ ᱥᱚᱝᱜᱚᱴᱷᱚᱱ ᱠᱟᱹᱢᱤ, ᱡᱮᱢᱚᱱ ᱠᱤᱪᱷᱩ ᱠᱤᱪᱷᱩ ᱟᱵᱚᱨᱮᱱ ᱞᱤᱰᱟᱨ ᱠᱚ ᱢᱮᱱᱟᱜ ᱠᱚ ᱛᱟᱵᱚᱱ ᱜᱮᱭᱟ, ᱩᱱᱠᱩ ᱫᱤᱥ ᱦᱩᱫᱤᱥ ᱠᱚ ᱮᱢᱟ ᱵᱚᱱᱟ᱾ ᱩᱱᱠᱩ ᱫᱤᱥ ᱦᱩᱫᱤᱥ ᱠᱚ ᱮᱢᱟ ᱵᱚᱱ ᱠᱟᱱᱟ ᱚᱠᱟᱨᱮ? ᱯᱷᱤᱞᱰ ᱨᱮᱠᱚ ᱮᱢᱟ ᱵᱚᱱ ᱠᱟᱱᱟ, ᱢᱚᱧᱪ ᱨᱮᱠᱚ ᱮᱢᱟ ᱵᱚᱱ ᱠᱟᱱᱟ᱾ ᱢᱮᱱᱠᱷᱟᱱ ᱮᱠᱫᱚᱢ ᱜᱨᱟᱥ ᱨᱩᱴ ᱨᱮ, ᱥᱤᱛᱩᱝ ᱨᱮ ᱥᱮ ᱫᱟᱜ ᱡᱟᱹᱯᱩᱫ ᱥᱮ ᱞᱚᱞᱚ, ᱱᱚᱝᱠᱟ ᱠᱚᱥᱴᱚ ᱦᱟᱨᱠᱮᱛ ᱥᱟᱥᱮᱛ ᱠᱟᱛᱮ ᱡᱟᱹᱱᱤᱡ ᱩᱱᱠᱩ ᱫᱚ ᱜᱮᱭᱟᱱ ᱵᱟᱠᱚ ᱮᱢᱟ ᱵᱚᱱ ᱠᱟᱱᱟ ᱟᱨ ᱫᱤᱥᱟᱹ ᱵᱟᱠᱚ ᱩᱫᱩᱜ ᱟᱵᱚᱱ ᱠᱟᱱᱟ᱾ ᱚᱱᱟᱛᱮ ᱱᱚᱣᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱡᱤ ᱮᱥ ᱤᱧᱟᱹᱜ ᱩᱯᱚᱞᱚᱵᱽᱫᱷᱤ, ᱤᱧᱟᱹᱜ ᱵᱟᱲᱟᱭ ᱛᱮ, ᱤᱧᱟᱹᱜ ᱠᱚᱥᱴᱚ ᱦᱟᱨᱠᱮᱛ ᱥᱟᱦᱟᱣ ᱠᱟᱛᱮ ᱢᱤᱫᱴᱮᱱ ᱠᱟᱛᱷᱟ, ᱦᱩᱰᱤᱧ ᱦᱩᱰᱤᱧ ᱢᱤᱫᱴᱮᱱ ᱩᱫᱟᱦᱚᱨᱚᱱ ᱤᱧ ᱮᱢ ᱛᱟᱵᱚᱱᱟ᱾ ᱫᱷᱚᱨᱚᱢ ᱦᱟᱨᱟ ᱵᱩᱨᱩ ᱠᱚᱨᱛᱮ ᱜᱮᱞᱮ ᱥᱮ ᱱᱚᱣᱟ ᱞᱟᱦᱟ ᱤᱫᱤ ᱞᱮᱠᱷᱟᱱ ᱛᱤᱱᱟᱹᱜ ᱛᱤᱱᱟᱹᱜ ᱥᱟᱨᱛᱷᱚ ᱛᱮᱭᱟᱜ ᱦᱩᱭᱩᱜᱼᱟ ᱥᱮ ᱨᱮᱸᱜᱮᱡ ᱛᱮᱛᱟᱝ ᱥᱟᱦᱟᱣ ᱦᱩᱭᱩᱜᱼᱟ᱾ ᱡᱮᱢᱚᱱ ᱢᱤᱫ ᱠᱟᱛᱷᱟ, ᱤᱧ ᱚᱲᱟᱜ ᱢᱤᱫᱴᱮᱱ ᱞᱟᱹᱭ ᱞᱮᱜᱮ, ᱱᱚᱣᱟ ᱫᱚ ᱤᱧᱟᱹᱜ ᱞᱟᱹᱭ ᱨᱮᱱᱟᱜ ᱠᱟᱛᱷᱟ ᱫᱚ ᱵᱟᱝ ᱠᱟᱱ ᱛᱤᱧᱟᱹ, ᱵᱟᱲᱟᱭ ᱨᱮᱱᱟᱜ ᱠᱟᱛᱷᱟ ᱫᱚ ᱵᱟᱝ᱾ ᱱᱚᱣᱟ ᱞᱟᱹᱭ ᱞᱮᱠᱷᱟᱱ ᱵᱩᱡᱽ ᱧᱟᱢᱚᱜᱼᱟ, ᱛᱚᱵᱮᱭᱮᱱᱟ ᱫᱷᱚᱨᱚᱢ ᱚᱱᱠᱟ ᱦᱟᱨᱟ ᱵᱩᱨᱩ ᱫᱟᱲᱮᱭᱟᱜᱼᱟ᱾ ᱟᱞᱮ ᱚᱲᱟᱜ ᱨᱮ ᱯᱮ ᱦᱚᱲ ᱢᱮᱱᱟᱜ ᱞᱮᱭᱟ, ᱤᱧ ᱢᱤᱱᱟᱹᱧᱟ, ᱤᱧ ᱚᱲᱟᱜ ᱦᱚᱲ ᱢᱮᱱᱟᱭᱟ, ᱤᱧ ᱢᱤᱫᱴᱮᱱ ᱵᱟᱹᱵᱩ ᱠᱚᱲᱟᱭ ᱢᱮᱱᱟᱭ ᱛᱤᱧᱟ, ᱵᱟᱨᱭᱟ ᱠᱩᱲᱤ ᱜᱤᱫᱽᱨᱟᱹ, ᱩᱱᱠᱤᱱ ᱫᱚ ᱵᱟᱨᱦᱮ ᱠᱤᱱ ᱚᱞᱚᱜ ᱯᱟᱲᱦᱟᱜ ᱠᱳᱞᱠᱟᱛᱟ ᱨᱮ, ᱟᱞᱮ ᱡᱚᱠᱷᱚᱱ ᱚᱱᱠᱟ ᱜᱩᱨᱩ ᱵᱟᱵᱟᱣᱟᱜ ᱦᱚᱦᱚᱛᱮ ᱡᱚᱠᱷᱚᱱ ᱡᱟᱦᱮᱨ ᱵᱮᱨᱮᱫ ᱠᱟᱹᱢᱤ ᱞᱮ ᱩᱰᱩᱝᱚᱜᱼᱟ, ᱱᱚᱝᱠᱟ ᱦᱩᱭ ᱠᱟᱱᱟ 25 ᱫᱤᱱ ᱢᱤᱫ ᱴᱟᱱᱟ ᱞᱮ ᱩᱰᱩᱝ ᱠᱟᱱᱟ᱾ ᱟᱞᱮ 25 ᱫᱤᱱ ᱚᱲᱟᱜ ᱫᱩᱣᱟᱹᱨ ᱥᱤᱧ ᱦᱚᱴᱚ ᱠᱟᱛᱮᱫ, ᱮᱢᱚᱱᱠᱤ ᱢᱤᱫᱴᱮᱱ ᱚᱠᱟ ᱠᱷᱚᱱ ᱪᱚ ᱵᱟᱹᱧ ᱵᱟᱲᱟᱭᱟ, ᱢᱤᱫᱴᱮᱱ ᱟᱞᱮ ᱢᱤᱫᱴᱮᱱ ᱥᱮᱛᱟ ᱦᱮᱡ ᱟᱞᱮ ᱛᱟᱦᱮᱸᱫ, ᱥᱮᱛᱟ ᱟᱞᱮ ᱚᱲᱟᱜ ᱦᱮᱡ ᱮᱱ ᱠᱷᱟᱱ ᱟᱫᱚ ᱡᱟᱭᱜᱟ ᱞᱮ ᱮᱢᱟ ᱫᱮᱭᱟ᱾ ᱤᱧᱤᱡ ᱚᱲᱟᱜ ᱦᱚᱲᱮ ᱞᱟᱹᱭᱫᱟ, "ᱩᱱᱤ ᱫᱚ ᱤᱧ ᱵᱟᱵᱟᱭ ᱦᱮᱡ ᱟᱠᱟᱱᱟ", ᱤᱧᱤᱧ ᱞᱟᱹᱭᱫᱟ, "ᱵᱟᱝ ᱫᱚ ᱤᱧ ᱵᱟᱵᱟ ᱠᱟᱱᱟᱭ᱾" ᱡᱟᱠ, ᱡᱟ ᱵᱟᱵᱟ ᱠᱟᱱ ᱜᱮᱭᱟ, ᱛᱚ ᱚᱱᱠᱟ ᱛᱮᱞᱮ ᱫᱚᱦᱚ ᱞᱮᱫᱮᱭᱟᱞᱮ᱾ ᱩᱱᱤ ᱥᱮᱛᱟ ᱦᱚᱸ ᱚᱲᱟᱜ ᱠᱷᱚᱱ ᱞᱮ ᱩᱰᱩᱝ ᱦᱚᱴᱚ ᱠᱟᱭ ᱛᱮ, ᱟᱨ 25 ᱫᱤᱱ ᱞᱮᱠᱟ ᱢᱤᱫ ᱴᱟᱱᱟ ᱚᱲᱟᱜ ᱠᱷᱚᱱ ᱟᱞᱮ ᱚᱱᱟ ᱫᱷᱚᱨᱚᱢ ᱠᱟᱹᱢᱤ ᱞᱮ ᱩᱰᱩᱝ ᱠᱟᱱᱟ᱾ ᱛᱚᱵᱮᱭᱮᱱᱟ ᱡᱟᱹᱱᱤᱡ ᱦᱚᱸᱜᱼᱚ ᱱᱚᱝᱠᱟ ᱡᱩᱫᱤ ᱡᱷᱚᱛᱚ ᱦᱚᱲ ᱡᱩᱫᱤ ᱡᱤᱣᱤ ᱵᱚᱱ ᱟᱞᱟᱭ ᱛᱟᱵᱚᱱ ᱠᱷᱟᱱ, ᱱᱚᱣᱟ ᱫᱷᱚᱨᱚᱢ ᱧᱟᱢ ᱫᱚ ᱪᱮᱫᱟᱜ? ᱡᱮ ᱠᱳᱱᱳ ᱫᱤᱱ ᱨᱮ ᱧᱟᱢᱚᱜᱼᱟ᱾ ᱟᱨ ᱵᱟᱝᱠᱷᱟᱱ ᱥᱴᱮᱡᱽ ᱨᱮ ᱞᱮᱠᱪᱟᱨ ᱦᱚᱴᱚ ᱠᱟᱹᱫᱟᱹᱧ, ᱯᱷᱚᱜ ᱯᱷᱚᱜ ᱦᱚᱴᱚ ᱠᱟᱹᱫᱟᱹᱧ, ᱦᱟᱱᱮ ᱢᱤᱫᱴᱮᱱ ᱦᱟᱱᱮ ᱞᱟᱲᱟᱣᱱᱟ ᱨᱤᱧ ᱵᱟᱨᱥᱤᱧ ᱜᱟᱱ ᱪᱟᱞᱟᱣ ᱠᱟᱛᱮ ᱢᱤᱪᱷᱤᱞ ᱨᱮ ᱥᱞᱳᱜᱟᱱ ᱮᱢ ᱦᱚᱴᱚ ᱠᱟᱫᱟ᱾ ᱱᱚᱝᱠᱟ ᱛᱮᱫᱚ ᱫᱷᱚᱨᱚᱢ ᱡᱟᱹᱱᱤᱡ ᱵᱟᱝ ᱞᱟᱦᱟᱜ ᱛᱟᱵᱚᱱᱟ᱾ ᱫᱷᱚᱨᱚᱢ ᱞᱟᱦᱟ ᱠᱚᱨᱛᱮ ᱜᱮᱞᱮ ᱟᱢᱟᱜ ᱡᱤᱣᱤ ᱥᱚᱯᱨᱚᱫ ᱦᱩᱭᱩᱜ ᱛᱟᱢᱟ, ᱡᱷᱚᱛᱚ ᱢᱚᱱᱮ ᱡᱤᱣᱤ ᱮᱢ ᱦᱩᱭᱩᱜ ᱛᱟᱢᱟ, ᱮᱠᱫᱚᱢ ᱚᱱᱟᱨᱮ ᱟᱢ ᱫᱚ ᱞᱟᱜᱟᱣ ᱠᱟ ᱛᱟᱦᱮᱸ ᱦᱩᱭᱩᱜ ᱛᱟᱢᱟ᱾ ᱫᱷᱚᱨᱚᱢ ᱡᱚᱛᱚ ᱠᱟᱹᱢᱤ ᱠᱟᱹᱥᱱᱤ ᱧᱮᱞ ᱞᱮᱠᱷᱟᱱ ᱫᱚ ᱵᱟᱝ ᱜᱟᱱᱚᱜᱼᱟ᱾ ᱦᱮᱸ, ᱟᱵᱚ ᱠᱟᱹᱢᱤ ᱠᱟᱹᱥᱱᱤ ᱵᱟᱝᱠᱷᱟᱱ ᱡᱚᱢ ᱵᱟᱵᱚᱱ ᱧᱟᱢᱟ ᱞᱮᱠᱟᱛᱮ᱾ ᱮᱱᱛᱮ ᱨᱮᱦᱚᱸ ᱟᱹᱰᱤ ᱜᱷᱟᱹᱲᱤᱡ ᱧᱮᱞᱚᱜᱼᱟ, ᱚᱲᱟᱜ ᱨᱮᱜᱮ ᱢᱮᱱᱟᱭᱟ, ᱮᱱᱛᱮ ᱨᱮᱦᱚᱸ ᱢᱤᱫᱴᱟᱝ ᱫᱷᱚᱨᱚᱢ ᱪᱮᱛᱟᱱ ᱢᱤᱫᱴᱟᱝ ᱵᱟᱹᱭᱥᱤ ᱦᱩᱭᱩᱜ ᱠᱟᱱᱟ, ᱥᱮ ᱢᱤᱫᱴᱟᱝ ᱡᱟᱦᱮᱨ ᱠᱚ, ᱯᱟᱥ ᱟᱛᱳ ᱨᱮ ᱡᱟᱦᱮᱨ ᱠᱚ ᱵᱮᱨᱮᱫ ᱮᱫᱟ, ᱥᱮ ᱫᱷᱚᱨᱚᱢ ᱥᱚᱵᱷᱟ ᱦᱩᱭᱩᱜ ᱠᱟᱱᱟ, ᱚᱸᱰᱮ ᱧᱮᱞ ᱠᱚᱣᱟ ᱟᱪᱪᱷᱟ ᱟᱪᱪᱷᱟ ᱦᱚᱲ ᱵᱟᱢ ᱧᱮᱞ ᱠᱚᱣᱟ᱾ ᱚᱱᱟ ᱯᱟᱥ ᱨᱮᱜᱮ ᱵᱚᱞ ᱮᱱᱮᱡ ᱦᱩᱭᱩᱜ ᱠᱟᱱᱟ, ᱥᱤᱢ ᱛᱩᱯᱩᱫ ᱦᱩᱭᱩᱜ ᱠᱟᱱᱟ, ᱚᱸᱰᱮ ᱫᱚ ᱩᱱᱠᱩ ᱦᱚᱲᱮᱢ ᱧᱮᱞᱟ, ᱚᱸᱰᱮ ᱪᱟᱨ ᱪᱟᱠᱟ ᱜᱟᱹᱰᱤᱢ ᱧᱮᱞᱟ ᱥᱮ ᱵᱟᱨ ᱪᱟᱠᱟ ᱜᱟᱹᱰᱤᱢ ᱧᱮᱞᱟ, ᱯᱮᱨᱮᱡ ᱪᱟᱵᱟ ᱠᱟᱫᱟ ᱠᱚ᱾ ᱯᱟᱥ ᱨᱮ ᱢᱤᱫᱴᱟᱝ ᱟᱛᱳ ᱨᱮᱱ ᱫᱷᱚᱨᱚᱢ ᱵᱟᱹᱭᱥᱤ ᱠᱚ ᱦᱚᱦᱚ ᱠᱟᱫᱟ, ᱥᱮ ᱢᱤᱫᱴᱮᱱ ᱵᱟᱦᱟ ᱵᱚᱸᱜᱟ ᱵᱩᱨᱩ ᱠᱟᱹᱢᱤ ᱦᱩᱭᱩᱜ ᱠᱟᱱᱟ, ᱚᱸᱰᱮ ᱫᱚ ᱠᱤᱱᱛᱩ ᱪᱟᱨ ᱪᱟᱠᱟ ᱦᱚᱸ ᱵᱟᱢ ᱧᱟᱢᱟ, ᱫᱩ ᱪᱟᱠᱟ ᱦᱚᱸ ᱵᱟᱢ ᱧᱟᱢᱟ᱾ ᱚᱱᱟ ᱟᱛᱳ ᱦᱚᱲ ᱜᱮ ᱟᱨ ᱡᱟᱦᱟᱸᱭ ᱠᱚ ᱥᱩᱨ ᱥᱮᱴᱮᱨ ᱠᱚ ᱢᱤᱫ ᱵᱟᱨ ᱟᱢ ᱤᱧ ᱞᱮᱠᱟᱱ ᱦᱚᱲ ᱠᱚ, ᱫᱚᱨᱚᱫᱤᱭᱟᱹ ᱠᱚ ᱥᱮᱴᱮᱨ ᱠᱚᱜᱼᱟ ᱠᱚ᱾ ᱱᱚᱝᱠᱟ ᱠᱟᱛᱮᱫ ᱫᱚ ᱫᱷᱚᱨᱚᱢ ᱵᱟᱝ ᱞᱟᱦᱟᱜ ᱛᱟᱵᱚᱱᱟ᱾ ᱫᱷᱚᱨᱚᱢ ᱡᱩᱫᱤ ᱞᱟᱦᱟ ᱠᱚᱨᱛᱮ ᱜᱮᱞᱮ ᱡᱷᱚᱛᱚ ᱦᱚᱲ ᱜᱮ ᱟᱵᱚ ᱮᱠᱫᱚᱢ ᱡᱤᱣᱤ ᱟᱞᱟᱭ ᱦᱩᱭᱩᱜᱼᱟ᱾ ᱱᱚᱣᱟ ᱫᱚ ᱵᱚᱸᱜᱟ ᱵᱩᱨᱩ ᱥᱟᱶ ᱨᱚᱯᱚᱲ ᱠᱟᱛᱷᱟ, ᱵᱚᱸᱜᱟ ᱵᱩᱨᱩᱣᱟᱜ ᱠᱟᱹᱢᱤ ᱠᱟᱱᱟ᱾ ᱱᱚᱰᱮ ᱫᱚ ᱤᱪᱤᱠᱤ ᱞᱮᱠᱷᱟᱱ ᱫᱚ ᱵᱟᱝ ᱜᱟᱱᱚᱜᱼᱟ᱾ ᱚᱱᱟᱛᱤᱧ ᱢᱮᱱᱟ, ᱟᱵᱚ ᱡᱷᱚᱛᱚ ᱜᱮ ᱥᱟᱹᱨᱤ ᱫᱷᱚᱨᱚᱢ ᱦᱚᱲ ᱠᱟᱱᱟ ᱵᱚᱱ, ᱥᱟᱹᱨᱤ ᱫᱷᱚᱨᱚᱢ ᱵᱚᱱ ᱠᱩᱥᱤᱭᱟᱜᱼᱟ ᱵᱚᱱ, ᱡᱷᱚᱛᱚ ᱜᱮ ᱩᱱᱠᱩ ᱵᱷᱚᱠᱛᱚ ᱠᱟᱱᱟ ᱵᱚᱱ᱾ ᱮᱱᱛᱮ ᱨᱮᱦᱚᱸ ᱟᱨ ᱠᱟᱹᱴᱤᱡ ᱢᱚᱱᱮ ᱡᱤᱣᱤ ᱵᱚᱱ ᱥᱚᱯᱨᱚᱫ ᱞᱮᱠᱷᱟᱱ ᱫᱚ ᱱᱚᱣᱟ ᱫᱷᱚᱨᱚᱢ ᱥᱮ ᱫᱷᱚᱨᱚᱢ ᱠᱳᱰ ᱧᱟᱢ ᱫᱚ ᱪᱮᱫ ᱦᱚᱸ ᱵᱟᱝ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ, ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱛᱮᱦᱮᱧ ᱫᱚ ᱥᱟᱯᱟᱵ ᱛᱤᱨᱮ ᱢᱤᱫ ᱵᱟᱨ ᱠᱩᱠᱞᱤᱧ, ᱧᱩᱛᱩᱢ ᱡᱩᱫᱤᱧ ᱞᱟᱹᱭ ᱛᱟᱢ ᱠᱷᱟᱱ ᱜᱚᱢᱠᱮ᱾ ᱤᱧᱟᱹᱜ ᱧᱩᱛᱩᱢ ᱫᱚ ᱥᱚᱱᱟᱛᱚᱱ ᱦᱟᱸᱥᱫᱟ᱾ ᱟᱫᱚ ᱚᱲᱟᱜ ᱛᱤᱧ ᱫᱚ ᱫᱟᱵᱲᱟ᱾ ᱟᱫᱚ ᱛᱮᱦᱮᱧ ᱱᱚᱜᱼᱚᱭ ᱜᱩᱲᱵᱟᱹᱲᱩᱭ, ᱱᱚᱣᱟ ᱯᱟᱱᱯᱷᱚᱞᱟ ᱟᱛᱳ ᱨᱮ, ᱯᱟᱱᱯᱷᱚᱞᱟ ᱟᱛᱳ ᱨᱮᱱ ᱢᱟᱹᱡᱷᱤ ᱵᱟᱵᱟ ᱫᱳ ᱫᱮᱞᱟ ᱛᱮ ᱱᱮᱣᱛᱟ ᱵᱟᱨᱛᱮ ᱟᱠᱟᱫ ᱞᱮᱛᱮ, ᱱᱮᱜᱼᱮ ᱡᱮ ᱢᱟᱜ ᱢᱚᱬᱮ ᱨᱮ ᱱᱮᱣᱛᱟ ᱵᱟᱨᱛᱮ ᱠᱟᱛᱮ ᱜᱮ ᱦᱮᱡ ᱦᱩᱭ ᱠᱟᱱᱟ᱾ ᱮᱵᱟᱨ ᱜᱩᱨᱩ ᱵᱟᱵᱟ ᱦᱚᱸ ᱥᱟᱶ ᱛᱮᱜᱮ ᱦᱮᱡ ᱦᱩᱭ ᱠᱟᱱᱟ᱾ ᱟᱨ ᱥᱟᱶᱛᱮ ᱱᱩᱭ ᱜᱟᱝᱜᱟᱞ ᱠᱤᱥᱠᱩ, ᱱᱚᱰᱮᱱᱤᱡ ᱯᱟᱨᱟᱱᱤᱠ ᱵᱟᱵᱟ, ᱱᱩᱭᱟᱜ ᱫᱚ ᱫᱮᱞᱟ ᱛᱮᱦᱚᱸ ᱛᱮᱦᱮᱧ ᱱᱚᱰᱮ ᱦᱮᱡ ᱠᱟᱛᱮ, ᱛᱮᱦᱮᱧ ᱱᱚᱰᱮ ᱥᱮᱛᱟᱜ, ᱚᱱᱟ ᱦᱚᱞᱟ ᱨᱮ ᱦᱮᱡ ᱠᱟᱱᱟ, ᱦᱚᱞᱟ ᱟᱹᱭᱩᱵ ᱞᱮ ᱦᱮᱡ ᱠᱟᱱᱟ᱾ ᱦᱚᱞᱟ ᱟᱹᱭᱩᱵ ᱠᱟᱛᱮ ᱦᱮᱡ ᱠᱟᱛᱮ ᱱᱟᱭᱠᱮ ᱨᱟᱪᱟ ᱡᱟᱜᱟᱣ ᱦᱩᱭᱱᱟ᱾ ᱱᱟᱭᱠᱮ ᱨᱟᱪᱟ ᱡᱟᱜᱟᱣ ᱛᱟᱭᱚᱢ ᱜᱮ ᱟᱨᱦᱚᱸ ᱠᱟᱹᱴᱤᱡ ᱡᱤᱨᱟᱹᱣ ᱵᱟᱲᱟ ᱠᱟᱛᱮ ᱜᱮ ᱟᱨᱦᱚᱸ ᱛᱮᱦᱮᱧᱟᱜ ᱡᱟᱦᱟᱸ ᱱᱚᱣᱟ ᱢᱟᱜ ᱢᱚᱬᱮ ᱠᱟᱹᱢᱤ ᱠᱚ ᱥᱮᱛᱟᱜ ᱠᱷᱚᱱᱟᱜ ᱜᱮ ᱦᱟᱸᱜ ᱮᱦᱚᱵ ᱟᱠᱟᱱᱟ, ᱪᱟᱞᱟᱜ ᱠᱟᱱ ᱜᱮᱭᱟ ᱱᱤᱛ ᱦᱚᱸ᱾ ᱟᱫᱚ ᱢᱤᱫ ᱨᱚᱠᱚᱢ ᱫᱚ ᱫᱟᱲᱦᱮ ᱠᱚᱫᱚ ᱤᱭᱟᱹ ᱠᱚ ᱮᱢ ᱥᱟᱹᱛ ᱦᱩᱭ ᱠᱟᱱᱟ᱾ ᱟᱫᱚ ᱩᱱᱠᱩ ᱠᱚ ᱦᱟᱸᱜ ᱠᱟᱹᱴᱤᱡ ᱵᱮᱵᱚᱥᱛᱷᱟ ᱦᱩᱭᱩᱜ ᱠᱟᱱᱟ, ᱟᱨᱦᱚᱸ ᱵᱚᱸᱜᱟ ᱵᱩᱨᱩ ᱦᱩᱭᱩᱜᱼᱟ᱾ ᱵᱚᱸᱜᱟ ᱵᱩᱨᱩ ᱦᱩᱭ ᱠᱟᱛᱮᱫ ᱟᱨᱦᱚᱸ ᱱᱤᱛᱚᱜ ᱱᱚᱜᱼᱚᱭ ᱫᱤᱥᱩᱣᱟᱹ ᱠᱚ ᱦᱮᱡ ᱡᱟᱣᱨᱟᱜᱼᱟ᱾ ᱱᱤᱛᱚᱜ ᱫᱚ ᱚᱱᱟ ᱡᱟᱦᱟᱸ ᱩᱰᱟᱹᱝ ᱱᱤᱛᱚᱜ ᱠᱚ ᱦᱮᱡ ᱡᱟᱣᱨᱟᱜ ᱠᱟᱱᱟ ᱠᱚ, ᱟᱨ ᱱᱤᱛᱚᱜ ᱟᱨᱦᱚᱸ ᱚᱱᱠᱟ ᱜᱮ ᱵᱷᱟᱹᱨᱤ ᱵᱷᱚᱨᱚᱱ ᱦᱩᱭᱩᱜᱼᱟ, ᱨᱟᱹᱥᱠᱟᱹ ᱦᱩᱭᱩᱜᱼᱟ, ᱵᱚᱸᱜᱟ ᱵᱩᱨᱩ ᱠᱚᱦᱚᱸ ᱨᱟᱹᱥᱠᱟᱹ ᱦᱩᱭᱩᱜᱼᱟ, ᱥᱟᱶᱛᱮ ᱱᱩᱠᱩ ᱟᱵᱚ ᱥᱟᱱᱟᱢ ᱦᱚᱲ ᱜᱮᱵᱚ ᱨᱟᱹᱥᱠᱟᱹᱭᱟ, ᱡᱟᱛᱮ ᱟᱵᱚ ᱱᱩᱠᱩ ᱵᱚᱸᱜᱟ ᱵᱩᱨᱩ ᱨᱟᱹᱥᱠᱟᱹ ᱵᱚᱱ ᱮᱢ ᱫᱟᱲᱮᱭᱟᱠᱚᱣᱟ᱾ ᱫᱤᱥᱚᱢ ᱵᱚᱸᱜᱟ ᱵᱩᱨᱩ ᱱᱩᱠᱩ ᱨᱟᱹᱥᱠᱟᱹ ᱵᱚᱱ ᱮᱢ ᱫᱟᱲᱮᱭᱟᱠᱚ ᱠᱷᱟᱱ ᱟᱵᱚ ᱦᱚᱸ ᱩᱱᱠᱩ ᱨᱟᱹᱥᱠᱟᱹ ᱠᱚ ᱮᱢᱟ ᱵᱚᱱᱟ᱾ ᱵᱚᱸᱜᱟ ᱵᱩᱨᱩ ᱪᱷᱟᱲᱟ ᱟᱵᱚ ᱫᱚ ᱵᱟᱵᱚᱱ ᱵᱟᱧᱪᱟᱣ ᱫᱟᱲᱮᱭᱟᱜᱼᱟ᱾ ᱵᱚᱸᱜᱟ ᱵᱩᱨᱩ ᱡᱩᱫᱤ ᱵᱟᱵᱚᱱ ᱫᱮᱵᱟ ᱥᱮᱵᱟ ᱠᱚᱣᱟ, ᱵᱚᱸᱜᱟ ᱵᱩᱨᱩ ᱴᱷᱮᱱ ᱡᱩᱫᱤ ᱵᱟᱵᱚᱱ ᱱᱮᱦᱚᱨᱚᱜᱼᱟ, ᱛᱟᱦᱚᱞᱮ ᱚᱠᱚᱭ ᱧᱮᱞ ᱵᱚᱱᱟ? ᱚᱠᱚᱭ ᱵᱟᱧᱪᱟᱣ ᱵᱚᱱᱟ? ᱚᱠᱚᱭ ᱴᱷᱮᱱ ᱵᱚᱱ ᱱᱮᱦᱚᱨᱚᱜᱼᱟ? ᱟᱵᱚ ᱡᱮ, ᱟᱵᱚ ᱫᱚ ᱚᱠᱚᱭ ᱠᱚ ᱫᱷᱟᱹᱨᱛᱤ ᱨᱮᱠᱚ ᱟᱹᱜᱩ ᱟᱠᱟᱫ ᱵᱚᱱᱟ, ᱟᱨ ᱱᱚᱣᱟ ᱫᱷᱟᱹᱨᱛᱤ ᱨᱮ ᱟᱵᱚ ᱩᱱᱠᱩ ᱠᱚ ᱥᱟᱪᱞᱟᱣ, ᱟᱵᱚ ᱠᱚ ᱪᱟᱞᱟᱣᱮᱫ ᱛᱟᱵᱚᱱᱟ, ᱢᱮᱱᱠᱷᱟᱱ ᱩᱱᱠᱩ ᱠᱚ ᱡᱩᱫᱤ ᱵᱟᱵᱚᱱ ᱩᱨᱩᱢ ᱠᱚᱣᱟ, ᱩᱱᱠᱩ ᱠᱚ ᱡᱩᱫᱤ ᱵᱟᱵᱚᱱ ᱴᱷᱤᱠᱟᱹ ᱠᱚᱣᱟ, ᱩᱱᱠᱩ ᱴᱷᱮᱱ ᱜᱮ ᱡᱩᱫᱤ ᱵᱟᱵᱚᱱ ᱱᱮᱦᱚᱨᱚᱜᱼᱟ, ᱵᱟᱵᱚᱱ ᱠᱚᱭ ᱡᱚᱝᱟ ᱟᱵᱚᱣᱟᱜ ᱞᱟᱡ ᱨᱮᱸᱜᱮᱡ ᱠᱚ, ᱟᱵᱚᱣᱟᱜ ᱡᱟᱦᱟᱱᱟᱜ ᱠᱚ ᱥᱚᱝᱥᱟᱨ ᱨᱮᱱᱟᱜ ᱠᱚ, ᱟᱵᱚᱣᱟᱜ ᱛᱤ ᱡᱟᱸᱜᱟ ᱦᱚᱲᱢᱚ ᱨᱮᱱᱟᱜ ᱠᱚ, ᱟᱵᱚᱣᱟᱜ ᱟᱹᱛᱩ ᱥᱟᱱᱟᱢᱟᱜ ᱜᱮ ᱡᱩᱫᱤ ᱩᱱᱠᱩ ᱡᱩᱫᱤ ᱵᱟᱵᱚᱱ ᱠᱚᱭ ᱠᱚᱣᱟ, ᱚᱠᱚᱭ ᱴᱷᱮᱱ ᱵᱚᱱ ᱠᱚᱭᱟ? ᱚᱠᱚᱭ ᱫᱚᱵᱚᱱ ᱠᱚᱭᱮᱭᱟ? ᱡᱟᱦᱟᱸᱭ ᱛᱮᱦᱮᱧ ᱱᱚᱣᱟ ᱡᱮ ᱱᱚᱣᱟ ᱴᱷᱟᱶ ᱠᱟᱱ ᱛᱟᱵᱚᱱᱟ, ᱱᱚᱣᱟ ᱟᱵᱚᱣᱟᱜ ᱱᱚᱣᱟ ᱢᱟᱜ ᱢᱚᱬᱮ ᱡᱟᱦᱮᱨ ᱛᱷᱟᱱ, ᱡᱟᱦᱮᱨ ᱛᱷᱟᱱ ᱨᱮ ᱱᱚᱣᱟ ᱥᱟᱱᱟᱢ ᱦᱚᱲ ᱡᱩᱫᱤ ᱱᱚᱰᱮ ᱡᱩᱫᱤ ᱡᱚᱛᱚ ᱠᱚᱛᱮ ᱜᱮ ᱜᱚᱸᱰ ᱡᱚᱦᱟᱨ ᱠᱟᱛᱮ ᱡᱩᱫᱤ ᱵᱚᱱ ᱠᱚᱭ ᱡᱚᱝᱟ ᱟᱯᱱᱟᱨᱟᱜ ᱵᱩᱜᱤ ᱵᱟᱹᱲᱤᱡ ᱠᱚ, ᱛᱚᱵᱮ ᱛᱚ ᱩᱱᱠᱩ ᱠᱚ ᱮᱢᱟ ᱵᱚᱱᱟ᱾ ᱟᱨ ᱩᱱᱠᱩ ᱴᱷᱮᱱ ᱡᱩᱫᱤ ᱩᱱᱠᱩ ᱜᱮ ᱵᱟᱵᱚᱱ ᱩᱨᱩᱢ ᱠᱚᱣᱟ, ᱩᱱᱠᱩ ᱜᱮ ᱵᱟᱵᱚᱱ ᱠᱚᱭ ᱠᱚᱣᱟ, ᱛᱟᱦᱚᱞᱮ ᱚᱠᱟ ᱨᱮᱵᱚᱱ ᱠᱚᱭᱟ? ᱚᱠᱚᱭ ᱴᱷᱮᱱ ᱵᱚᱱ ᱠᱚᱭᱟ? ᱚᱱᱟᱛᱮ ᱟᱵᱚ ᱫᱚ ᱱᱩᱠᱩ ᱫᱚ ᱥᱟᱱᱟᱢ ᱦᱚᱲ ᱨᱮᱱ ᱜᱮ ᱫᱤᱥᱚᱢ ᱵᱚᱸᱜᱟ ᱠᱟᱱ ᱛᱟᱵᱚᱱᱟ ᱠᱚ᱾ ᱱᱩᱠᱩ ᱫᱚ ᱫᱤᱥᱚᱢ ᱵᱚᱸᱜᱟ ᱴᱷᱮᱱ ᱡᱩᱫᱤ ᱥᱟᱱᱟᱢ ᱦᱚᱲ ᱜᱮ ᱵᱟᱵᱚᱱ ᱠᱚᱭᱟ, ᱱᱚᱣᱟ ᱫᱚ ᱤᱧ ᱫᱩᱧ ᱢᱚᱱᱮᱭᱟ ᱠᱷᱩᱵ ᱡᱟᱦᱟᱸ ᱵᱟᱝ ᱵᱩᱡᱷᱟᱹᱣ ᱞᱮᱠᱟᱱᱟᱜ ᱠᱟᱹᱢᱤ ᱠᱟᱱᱟ ᱱᱚᱣᱟ ᱫᱚ᱾ ᱡᱟᱭᱦᱳᱠ, ᱟᱫᱚ ᱱᱚᱣᱟ ᱜᱮ ᱥᱟᱱᱟᱢ ᱦᱚᱲ ᱠᱚᱜᱮ ᱡᱟᱦᱟᱸ ᱠᱚ ᱱᱚᱰᱮ ᱵᱚᱱ ᱜᱚᱸᱴ ᱟᱵᱚᱱ, ᱡᱚᱦᱟᱨ ᱟᱵᱚᱱ, ᱱᱮᱦᱚᱨᱚᱜ ᱟᱵᱚᱱ ᱟᱵᱚ ᱫᱤᱥᱚᱢ ᱵᱚᱸᱜᱟ ᱴᱷᱮᱱ, ᱱᱩᱠᱩ ᱜᱮ ᱟᱵᱚ ᱵᱮᱥ ᱠᱚ ᱫᱚᱦᱚ ᱵᱚᱱᱟ᱾ ᱟᱨ ᱡᱟᱛᱮ ᱱᱩᱠᱩ ᱢᱟᱨᱟᱝ ᱵᱩᱨᱩ, ᱡᱟᱦᱮᱨ ᱮᱨᱟ, ᱢᱟᱨᱟᱝ ᱵᱩᱨᱩ, ᱫᱷᱚᱨᱚᱢ ᱜᱚᱸᱥᱟᱭ, ᱢᱚᱬᱮ ᱛᱩᱨᱩᱭ ᱠᱚ, ᱦᱟᱲᱟᱢ ᱜᱚᱸᱥᱟᱭ ᱠᱚ, ᱱᱩᱠᱩ ᱡᱟᱛᱮ ᱜᱮ ᱥᱟᱱᱟᱢ ᱦᱚᱲᱜᱮ ᱱᱚᱣᱟ ᱟᱹᱛᱩ ᱫᱤᱥᱚᱢ ᱠᱚ ᱱᱟᱭᱜᱮ ᱱᱟᱯᱟᱭ ᱠᱚ ᱫᱚᱦᱚᱭ ᱛᱟᱵᱚᱱ ᱢᱟ, ᱮᱵᱚᱝ ᱚᱱᱟ ᱥᱟᱶᱛᱮ ᱟᱵᱚ ᱱᱟᱦᱟᱜ ᱥᱟᱱᱟᱢ ᱠᱚ ᱱᱚᱰᱮ ᱵᱚᱱ ᱦᱮᱡ ᱥᱮᱴᱮᱨ ᱟᱠᱟᱱᱟ, ᱱᱩᱠᱩ ᱡᱮᱱᱚ ᱱᱟᱯᱟᱭ ᱠᱚ ᱫᱚᱦᱚ ᱵᱚᱱ ᱢᱟ, ᱱᱚᱣᱟ ᱟᱥᱤᱨᱵᱟᱫᱽ ᱞᱟᱹᱭ ᱠᱟᱛᱮ ᱜᱮ ᱤᱧ ᱱᱚᱰᱮᱧ ᱢᱩᱪᱟᱹᱫ ᱠᱮᱜᱼᱟ᱾ ᱟᱹᱰᱤ ᱟᱹᱰᱤ ᱥᱟᱨᱦᱟᱣ ᱟᱨ ᱡᱚᱦᱟᱨ ᱜᱮ᱾ ᱦᱮᱸ, ᱡᱚᱦᱟᱨ ᱜᱮ᱾ ᱩᱯᱨᱩᱢ ᱞᱟᱹᱭ ᱛᱟᱵᱤᱱᱟ ᱥᱩᱫᱷᱩ, ᱩᱯᱨᱩᱢ, ᱟᱢᱟᱜ ᱜᱚᱢᱠᱮᱭᱟᱜ ᱧᱩᱛᱩᱢ? ᱢᱚᱫᱚᱱ ᱪᱚᱸᱫᱽᱨᱚ ᱦᱮᱢᱵᱨᱚᱢ᱾ ᱚᱲᱟᱜ ᱫᱚ? ᱚᱲᱟᱜ ᱛᱤᱧ ᱫᱚ ᱜᱩᱲᱟ ᱵᱤᱨᱯᱩᱨ᱾ ᱪᱮᱫ ᱮᱢ ᱪᱤᱠᱟᱹᱭ ᱜᱮᱭᱟ ᱱᱤᱭᱟᱹ ᱵᱟᱭᱥᱤ ᱨᱮ? ᱵᱟᱭᱥᱤ ᱨᱮ ᱮᱠᱷᱚᱱ ᱡᱩᱠᱛᱚ ᱢᱤᱱᱟᱹᱧᱟ, ᱵᱟᱭᱥᱤ ᱨᱮ ᱫᱷᱚᱨᱚᱢ ᱠᱟᱹᱢᱤ ᱫᱟᱹᱧ᱾ ᱦᱮᱸ, ᱤᱧ ᱫᱚ ᱵᱟᱱᱟᱢ ᱨᱮ ᱢᱤᱱᱟᱹᱧᱟ᱾ ᱟᱪᱪᱷᱟ, ᱟᱪᱪᱷᱟ᱾ ᱟᱢᱟᱜ ᱜᱚᱢᱠᱮ ᱧᱩᱛᱩᱢ? ᱯᱚᱧᱪᱩ ᱢᱩᱨᱢᱩ᱾ ᱚᱲᱟᱜ? ᱚᱲᱟᱜ ᱛᱤᱧ ᱫᱚ ᱫᱟᱵᱲᱟ᱾ ᱪᱮᱫ ᱮᱢ ᱴᱟᱢᱟᱠ? ᱱᱚᱣᱟ ᱫᱷᱚᱨᱚᱢ ᱵᱟᱭᱥᱤ ᱨᱮ ᱛᱤᱨᱭᱳᱧ ᱚᱨᱚᱝ ᱜᱮᱭᱟ᱾ ᱟᱪᱪᱷᱟ, ᱟᱪᱪᱷᱟ᱾ ᱟᱸᱡᱚᱢ ᱠᱮᱫᱟ ᱵᱚᱱ, ᱡᱟᱦᱟᱸᱭ ᱥᱟᱯᱟᱵ ᱛᱤ ᱠᱚ ᱢᱮᱱᱟᱜ ᱠᱚ ᱛᱟᱵᱚᱱᱟ, ᱠᱤᱪᱷᱩ ᱢᱤᱫ ᱵᱟᱨ ᱵᱚᱱ ᱧᱟᱢ ᱠᱮᱫ ᱠᱚᱣᱟ, ᱟᱭᱢᱟ ᱢᱮᱱᱟᱜ ᱠᱚᱣᱟ ᱱᱚᱰᱮ, ᱟᱭᱢᱟ 30-40 ᱡᱚᱱ ᱠᱚ ᱦᱮᱡ ᱠᱟᱱᱟ, ᱴᱤᱢ ᱠᱚ ᱦᱮᱡ ᱠᱟᱱᱟ ᱠᱚ᱾ ᱛᱟᱨ ᱢᱚᱫᱽᱫᱷᱮ ᱨᱮ ᱱᱩᱠᱩ ᱵᱚᱱ ᱠᱩᱠᱞᱤ ᱨᱚᱯᱚᱲ ᱮᱱᱟ᱾ ᱟᱨ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ ᱜᱮ᱾